ᱡᱚᱛᱚ ᱠᱚᱜᱮ ᱡᱚᱦᱟᱨ᱾ ᱤᱧ ᱛᱮᱦᱮᱧ ᱵᱚᱨᱟᱧ ᱵᱮᱱᱟᱣᱮᱫᱼᱟ, ᱫᱮᱞᱟ ᱵᱚᱱ ᱧᱮᱞᱟ ᱪᱮᱫ ᱞᱮᱠᱟ ᱵᱚᱨᱟᱧ ᱵᱮᱱᱟᱣᱟ᱾ ᱵᱚᱨᱟ ᱵᱮᱱᱟᱣ ᱵᱟᱠᱷᱨᱟ ᱪᱳᱯᱯᱟ ᱪᱷᱟᱲᱟ ᱨᱟᱢᱲᱟᱧ ᱤᱫᱤ ᱟᱠᱟᱫᱼᱟ᱾ ᱱᱚᱣᱟ ᱵᱮᱥ ᱴᱷᱤᱠ ᱯᱮ ᱡᱮᱠᱷᱟ ᱜᱟᱱ ᱟᱹᱨᱩᱵ ᱥᱟᱯᱷᱟ ᱠᱟᱛᱮ 6 ᱜᱷᱚᱱᱴᱟ ᱵᱟᱠᱷᱨᱟ ᱞᱚᱦᱚᱫ ᱠᱟᱛᱮᱧ ᱫᱚᱦᱚ ᱞᱮᱫ ᱛᱟᱦᱮᱸ ᱫᱚᱧ᱾ ᱱᱤᱛᱚᱜ ᱱᱚᱣᱟᱧ ᱜᱨᱟᱭᱱᱰᱤᱝᱟ ᱱᱟᱜ ᱤᱧ᱾ ᱤᱧ ᱱᱚᱰᱮ ᱢᱤᱫ ᱜᱤᱱᱟᱹ ᱨᱟᱫᱷᱟᱧ ᱤᱫᱤ ᱟᱠᱟᱫᱼᱟ, ᱟᱨ ᱟᱯᱮ ᱡᱟᱦᱟᱸ ᱛᱤᱱᱟᱹᱜ ᱵᱚᱨᱟ ᱵᱮᱱᱟᱣ ᱥᱟᱱᱟ ᱯᱮᱭᱟ ᱚᱱᱟ ᱦᱤᱥᱟᱹᱵ ᱛᱮ ᱱᱟᱜ ᱤᱫᱤ ᱯᱮ᱾ ᱱᱤᱛᱚᱜ ᱱᱚᱣᱟᱧ ᱜᱨᱟᱭᱱᱰᱤᱝ ᱮᱜᱼᱟ᱾ ᱱᱚᱜᱼᱚᱭ ᱛᱚ ᱱᱚᱣᱟ ᱢᱟᱧ ᱜᱨᱟᱭᱱᱰᱤᱝ ᱦᱩᱭ ᱠᱮᱜᱼᱟ᱾ ᱱᱤᱱᱟᱹᱜ ᱜᱮ ᱱᱟᱜ ᱫᱚᱦᱚᱭ ᱯᱮ, ᱵᱤᱥᱛᱤ ᱟᱞᱚᱯᱮ ᱯᱚᱛᱲᱟᱭᱟ, ᱵᱟᱝᱠᱷᱟᱱ ᱫᱚ ᱵᱚᱨᱟ ᱵᱮᱥ ᱵᱟᱭ ᱜᱟᱱᱚᱜᱼᱟ᱾ ᱱᱤᱛᱚᱜ ᱱᱚᱣᱟ ᱵᱮᱥ ᱴᱷᱤᱠ ᱤᱧ ᱯᱷᱮᱱᱴᱟᱣᱮᱜᱼᱟ ᱪᱟᱢᱚᱪ ᱛᱮ᱾ ᱱᱚᱣᱟ ᱛᱤ ᱛᱮᱦᱚᱸ ᱯᱮ ᱯᱷᱮᱱᱴᱟᱣ ᱫᱟᱲᱮᱭᱟᱜᱼᱟ ᱯᱮ᱾ ᱱᱚᱣᱟ ᱵᱮᱥ ᱴᱷᱤᱠ ᱯᱷᱮᱱᱴᱟᱣ ᱞᱮᱱᱠᱷᱟᱱ ᱵᱚᱨᱟ ᱵᱮᱥ ᱫᱷᱟᱨᱟ ᱯᱷᱩᱞᱟᱹᱜᱼᱟ᱾ ᱞᱟᱜᱽᱵᱷᱟᱜᱽ 10 ᱢᱤᱱᱤᱴ ᱵᱟᱠᱷᱨᱟ ᱱᱚᱝᱠᱟᱧ ᱯᱷᱮᱱᱴᱟᱣᱮᱜᱼᱟ᱾ ᱱᱚᱜᱼᱚᱭ ᱛᱚ 10 ᱢᱤᱱᱤᱴ ᱢᱟ ᱦᱩᱭᱱᱟ, ᱵᱮᱥ ᱴᱷᱤᱠ ᱤᱧ ᱯᱷᱮᱱᱴᱟᱣ ᱠᱮᱜᱼᱟ᱾ ᱱᱤᱛᱚᱜ ᱱᱚᱣᱟ ᱟᱫᱷᱟ ᱜᱷᱚᱱᱴᱟ ᱵᱟᱠᱷᱨᱟ ᱮᱥᱮᱫ ᱠᱟᱛᱮᱧ ᱫᱚᱦᱚᱭᱮᱜᱼᱟ᱾ ᱱᱚᱣᱟ ᱟᱫᱷᱟ ᱜᱷᱚᱱᱴᱟ ᱢᱟ ᱦᱩᱭᱱᱟ, ᱧᱮᱞ ᱫᱟᱲᱮᱭᱟᱜ ᱠᱟᱱᱟ ᱯᱮ ᱥᱟᱭᱤᱡᱽ ᱦᱚᱸ ᱠᱟᱹᱴᱤᱡ ᱵᱤᱥᱛᱤ ᱜᱮ ᱧᱮᱞᱚᱜ ᱠᱟᱱᱟ, ᱵᱷᱚᱞᱤᱭᱩᱢ ᱵᱟᱲᱦᱟᱣ ᱠᱟᱱᱟ᱾ ᱱᱤᱛᱚᱜ 2 ᱪᱟᱢᱚᱪ ᱱᱚᱰᱮ ᱥᱩᱡᱤᱧ ᱮᱢᱮᱜᱼᱟ, ᱤᱱᱠᱟ ᱫᱚ ᱵᱮᱥ ᱠᱨᱟᱧᱪᱤ ᱵᱩᱡᱷᱟᱹᱜᱼᱟ᱾ ᱟᱨ ᱱᱚᱰᱮ ᱵᱷᱨᱩᱥᱚᱝᱜᱚ ᱥᱟᱠᱟᱢ ᱮᱢᱮᱜᱼᱟ, ᱡᱤᱨᱟ ᱠᱚᱢ ᱫᱷᱟᱨᱟ, ᱱᱚᱣᱟ ᱚᱫᱟ ᱱᱚᱝᱠᱟ ᱪᱷᱮᱪᱟ ᱠᱟᱛᱮᱧ ᱤᱫᱤ ᱟᱠᱟᱫᱼᱟ᱾ ᱱᱚᱣᱟ ᱦᱩᱭᱩᱜ ᱠᱟᱱᱟ ᱯᱮᱸᱭᱟᱡᱽ, ᱱᱚᱝᱠᱟ ᱡᱤᱞᱤᱧ ᱛᱤᱧ ᱜᱮᱫ ᱟᱠᱟᱫᱼᱟ, ᱚᱱᱟᱧ ᱮᱢᱮᱜᱼᱟ᱾ ᱟᱨ ᱱᱚᱣᱟ ᱵᱮᱨᱮᱞ ᱢᱟᱹᱨᱤᱪ ᱱᱚᱝᱠᱟᱧ ᱜᱮᱫ ᱟᱠᱟᱫᱼᱟ᱾ ᱟᱨ ᱵᱩᱞᱩᱝ ᱥᱣᱟᱫ ᱚᱱᱩᱥᱟᱨᱮ, ᱟᱨ ᱠᱚᱢ ᱫᱷᱟᱨᱟ ᱡᱚᱢ ᱥᱳᱰᱟᱧ ᱮᱢᱮᱜᱼᱟ᱾ ᱟᱨ ᱱᱤᱛᱚᱜ ᱵᱮᱥ ᱫᱷᱟᱨᱟ ᱱᱚᱝᱠᱟᱧ ᱜᱷᱟᱱᱴᱟᱭᱮᱜᱼᱟ᱾ ᱱᱚᱜᱼᱚᱭ ᱛᱚᱨᱟ ᱜᱷᱟᱱᱴᱟ ᱦᱩᱭ ᱠᱮᱜᱼᱟᱹᱧ᱾ ᱱᱤᱛᱚᱜ ᱛᱚᱵᱮ ᱵᱚᱨᱟ ᱵᱚᱱ ᱪᱷᱟᱬᱟᱣ ᱟᱵᱚᱱ᱾ ᱚᱱᱟ ᱵᱟᱠᱷᱨᱟ ᱠᱚᱨᱟᱭᱤᱧ ᱞᱚᱞᱚ ᱟᱠᱟᱫᱼᱟ, ᱠᱚᱨᱟᱭ ᱢᱟ ᱞᱚᱞᱚᱭᱮᱱᱟ᱾ ᱱᱤᱛᱚᱜ ᱨᱤᱯᱷᱟᱭᱤᱱ ᱥᱩᱱᱩᱢᱤᱧ ᱮᱢᱮᱜᱼᱟ᱾ ᱥᱩᱱᱩᱢ ᱢᱟ ᱞᱚᱞᱚᱭᱮᱱᱟ, ᱱᱤᱛᱚᱜ ᱵᱚᱨᱟ ᱵᱚᱱ ᱵᱮᱱᱟᱣ ᱟᱵᱚᱱ᱾ ᱵᱚᱨᱟ ᱵᱮᱱᱟᱣ ᱵᱟᱠᱷᱨᱟ ᱤᱧ ᱛᱤᱨᱮ ᱠᱟᱹᱴᱤᱡ ᱫᱟᱜ ᱤᱧ ᱮᱢᱟᱜ ᱠᱟᱱᱟ, ᱤᱱᱠᱟᱹ ᱫᱚ ᱵᱮᱱᱟᱣ ᱡᱚᱠᱷᱚᱱ ᱵᱟᱭ ᱞᱟᱴᱠᱟᱜᱼᱟ᱾ ᱟᱨ ᱡᱟᱦᱟᱸ ᱜᱨᱟᱭᱱᱰᱤᱝ ᱠᱟᱛᱮ ᱫᱚᱦᱚ ᱞᱮᱫ ᱛᱟᱦᱮᱸ ᱫᱚᱧ, ᱚᱱᱟ ᱠᱚᱢ ᱫᱷᱟᱨᱟ ᱛᱤᱨᱮ ᱤᱫᱤ ᱠᱟᱛᱮ ᱱᱚᱝᱠᱟ ᱵᱚᱨᱟ ᱥᱮᱯ ᱮᱢ ᱠᱟᱛᱮ ᱵᱮᱱᱟᱣᱮᱫ ᱟᱹᱧ᱾ ᱱᱚᱰᱮ ᱛᱟᱞᱟᱨᱮ ᱵᱷᱩᱜᱟᱹᱜ ᱫᱟᱲᱮᱭᱟᱜ ᱯᱮ, ᱵᱟᱝ ᱯᱮ ᱵᱷᱩᱜᱟᱹᱜ ᱫᱟᱲᱮᱭᱟᱜ ᱯᱮ᱾ ᱱᱤᱛᱚᱜ ᱥᱩᱱᱩᱢ ᱨᱤᱧ ᱮᱢᱮᱜᱼᱟ᱾ ᱟᱨ ᱵᱚᱨᱟ ᱨᱮᱱᱟᱜ ᱥᱟᱭᱤᱡᱽ ᱡᱩᱫᱤ ᱵᱟᱭ ᱜᱟᱱᱚᱜ ᱠᱟᱱᱟ, ᱟᱯᱮ ᱡᱟᱦᱟᱸ ᱞᱮᱠᱟ ᱥᱮᱯ ᱨᱮᱦᱚᱸ ᱯᱮ ᱵᱮᱱᱟᱣ ᱫᱟᱲᱮᱭᱟᱜᱼᱟ ᱯᱮ, ᱡᱮᱦᱮᱛᱩ ᱱᱚᱣᱟ ᱴᱮᱥᱴ ᱜᱮ ᱢᱮᱴᱟᱨᱟ, ᱥᱟᱭᱤᱡᱽ ᱫᱚ ᱵᱟᱝᱟ᱾ ᱟᱨ ᱱᱚᱰᱮ ᱪᱷᱟᱬᱟ ᱵᱟᱠᱷᱨᱟ ᱤᱧ ᱱᱚᱰᱮ ᱜᱮᱥ ᱫᱚ ᱢᱤᱰᱤᱭᱟᱢ ᱯᱷᱞᱮᱢ ᱨᱤᱧ ᱫᱚᱦᱚ ᱟᱠᱟᱫᱼᱟ᱾ ᱟᱨ ᱵᱤᱥᱛᱤ ᱥᱯᱤᱰ ᱨᱮ ᱞᱮᱱᱠᱷᱟᱱ ᱦᱚᱸ ᱵᱚᱨᱟ ᱵᱮᱥ ᱵᱟᱭ ᱜᱟᱱᱚᱜᱼᱟ, ᱵᱷᱤᱛᱨᱤ ᱵᱟᱭ ᱤᱥᱤᱱᱚᱜᱼᱟ, ᱠᱤᱱᱛᱩ ᱵᱟᱦᱨᱮ ᱨᱚᱸᱜᱚᱜᱼᱟ᱾ ᱱᱚᱣᱟ ᱛᱟᱞᱟᱨᱮ ᱛᱟᱞᱟ ᱨᱮᱱᱟᱜ ᱜᱷᱟᱱᱴᱟ ᱧᱚᱜᱟᱜ ᱟᱹᱧ᱾ ᱱᱚᱜᱼᱚᱭ ᱛᱚᱨᱟ ᱵᱟᱱᱟᱨ ᱯᱟᱥᱴᱟ ᱢᱟ ᱠᱟᱞᱟᱨ ᱵᱮᱥ ᱦᱮᱡ ᱮᱱᱟ᱾ ᱱᱤᱛᱚᱜ ᱱᱚᱣᱟᱧ ᱨᱳᱞ ᱮᱜᱼᱟ ᱟᱨ ᱱᱚᱝᱠᱟ ᱜᱮ ᱡᱟᱦᱟᱸ ᱛᱤᱱᱟᱹᱜ ᱢᱮᱱᱟᱜᱼᱟ ᱡᱚᱛᱚᱧ ᱪᱷᱟᱬᱟᱣᱮᱜᱼᱟ᱾ ᱱᱚᱣᱟ ᱵᱮᱱᱟᱣ ᱵᱟᱠᱷᱨᱟ ᱟᱹᱰᱤ ᱥᱚᱦᱚᱡ ᱜᱮᱭᱟ, ᱵᱤᱥᱛᱤ ᱡᱤᱱᱤᱥ ᱠᱚ ᱵᱟᱭ ᱫᱚᱨᱠᱟᱨᱟ᱾ ᱟᱨ ᱟᱯᱮ ᱱᱟᱜ ᱚᱲᱟᱜ ᱨᱮ ᱱᱤᱥᱪᱚᱭ ᱵᱮᱱᱟᱣ ᱯᱮ, ᱱᱚᱣᱟ ᱞᱚᱞᱚ ᱞᱚᱞᱚ ᱦᱚᱸᱯᱮ ᱡᱚᱢ ᱫᱟᱲᱮᱭᱟᱜᱼᱟ ᱯᱮ ᱱᱚᱣᱟ ᱨᱟᱵᱟᱝ ᱫᱤᱱ ᱨᱮ, ᱟᱨ ᱩᱛᱩ ᱥᱟᱞᱟᱜ ᱦᱚᱸᱯᱮ ᱡᱚᱢ ᱫᱟᱲᱮᱭᱟᱜᱼᱟ ᱯᱮ᱾ ᱟᱨ ᱡᱩᱫᱤ ᱱᱚᱣᱟ ᱵᱷᱤᱰᱤᱭᱳ ᱯᱮ ᱯᱚᱥᱚᱱᱫ ᱟᱠᱟᱱᱟ ᱯᱮ, ᱱᱤᱥᱪᱚᱭ ᱞᱟᱭᱤᱠ ᱯᱮ ᱟᱨ ᱥᱮᱭᱟᱨ ᱯᱮ᱾ ᱟᱨ ᱡᱩᱫᱤ ᱡᱟᱦᱟᱸᱭ ᱱᱟᱣᱟ ᱪᱮᱱᱮᱞ ᱯᱮ ᱧᱮᱞᱮᱜᱼᱟ ᱯᱮ, ᱱᱚᱣᱟ ᱪᱮᱱᱮᱞ ᱨᱮ ᱱᱟᱣᱟ ᱯᱮ ᱦᱮᱡ ᱟᱠᱟᱱᱟ ᱯᱮ, ᱛᱚᱵᱮ ᱥᱟᱵᱥᱠᱨᱟᱭᱤᱵ ᱠᱟᱜ ᱯᱮ ᱱᱚᱝᱠᱟ ᱱᱟᱣᱟ ᱱᱟᱣᱟ ᱵᱷᱤᱰᱤᱭᱳ ᱞᱟᱹᱜᱤᱫ᱾